ᱡᱚᱦᱟᱨ ᱜᱮ ᱥᱟᱱᱟᱢ ᱠᱚ, ᱡᱚᱛᱚ ᱦᱚᱲ ᱤᱧ ᱥᱮᱫ ᱛᱮ ᱥᱟᱹᱜᱩᱱ ᱥᱮᱛᱟᱜ᱾ ᱛᱚ ᱛᱮᱦᱮᱧ ᱫᱚ ᱦᱩᱭᱩᱜ ᱠᱟᱱᱟ ᱛᱷᱟᱨᱥᱰᱮ, ᱪᱮ ᱛᱷᱟᱨᱥᱰᱮ ᱫᱚ ᱪᱮᱫ ᱢᱟᱱᱟᱣᱟ? ᱛᱮᱦᱮᱧ ᱫᱚ ᱜᱩᱨᱩᱵᱟᱨ ᱦᱩᱭᱩᱜ ᱠᱟᱱᱟ ᱟᱨ ᱱᱤᱛᱚᱜ ᱥᱟᱰᱮ ᱠᱟᱱᱟ ᱱᱟᱦᱟᱜ 4:30᱾ ᱱᱤᱛᱚᱜ ᱥᱟᱯᱲᱟᱣ ᱵᱟᱲᱟ ᱦᱩᱭ ᱠᱟᱱᱟ, ᱱᱚᱜᱼᱚᱭ ᱛᱟᱨᱟ ᱧᱮᱞᱚᱜ ᱠᱟᱱ ᱜᱮᱭᱟ᱾ ᱱᱚᱜᱼᱚᱭ ᱯᱟᱯᱟ ᱤᱫᱤ ᱦᱚᱴᱚ ᱥᱮᱱᱚᱜ ᱠᱟᱱᱟᱭ ᱱᱟᱦᱟᱜ, ᱱᱤᱛᱚᱜ ᱨᱩᱣᱟᱹᱲ ᱠᱟᱱᱟᱭ᱾ ᱛᱚ ᱛᱤᱱᱟᱹᱜ ᱵᱟᱡᱮ ᱠᱷᱚᱱ ᱵᱟᱥ ᱦᱮᱱᱟᱜᱼᱟ ᱱᱟᱦᱟᱜ? 5 ᱵᱟᱡᱮ᱾ ᱛᱚ 5 ᱵᱟᱡᱮ ᱵᱟᱥ ᱦᱮᱱᱟᱜᱼᱟ, ᱥᱮᱴᱮᱨᱚᱜ ᱟᱞᱟᱝ ᱟᱫᱷᱟ ᱜᱷᱚᱱᱴᱟ ᱨᱮ᱾ ᱦᱮᱸ᱾ ᱛᱚ ᱚᱱᱟ ᱦᱟᱯᱮ ᱪᱟᱞᱟᱜ ᱠᱟᱹᱱᱟᱹᱧ ᱱᱟᱦᱟᱜ ᱱᱤᱛᱚᱜ ᱚᱠᱟ ᱢᱟᱱᱜᱚᱱᱟ ᱪᱟᱞᱟᱜ ᱤᱧ ᱱᱟᱦᱟᱜ ᱤᱫᱤ ᱦᱚᱴᱚ᱾ ᱚᱱᱟ ᱵᱟᱥ ᱥᱴᱮᱱᱰ ᱱᱟᱦᱟᱜ ᱵᱟᱥ ᱛᱮ ᱪᱟᱞᱟᱜᱼᱟᱭ᱾ ᱛᱚ ᱥᱩᱭᱮᱴᱟᱨ ᱠᱚ ᱦᱚᱨᱚᱜ ᱵᱟᱲᱟ ᱦᱩᱭᱩᱜ ᱠᱟᱱᱟ ᱱᱟᱦᱟᱜ, ᱡᱮᱠᱮᱴ ᱠᱚ ᱱᱟᱦᱟᱜ᱾ ᱚᱱᱟ ᱠᱷᱟᱱ ᱫᱚ ᱛᱮᱦᱮᱧ ᱨᱮᱭᱟᱲ ᱵᱩᱡᱷᱟᱹᱜ ᱠᱟᱱᱟ ᱠᱟᱹᱡ ᱠᱟᱹᱡ, ᱨᱮᱭᱟᱲ ᱫᱤᱱ ᱥᱮᱴᱮᱨᱮᱱ ᱜᱮᱫᱚ᱾ ᱛᱚ ᱦᱟᱯᱮ ᱤᱫᱤ ᱦᱚᱴᱚ ᱠᱟᱭᱟᱹᱧ ᱱᱟᱦᱟᱜ᱾ ᱟᱹᱞᱤᱧ ᱪᱟᱞᱟᱜ ᱠᱟᱱᱟ᱾ ᱦᱟᱹᱱᱤ ᱫᱟᱫᱟ ᱴᱟᱴᱟ᱾ ᱦᱮᱸ, ᱴᱟᱴᱟ᱾ ᱫᱮᱞᱟ᱾ ᱫᱮᱞᱟ, ᱦᱤᱡᱩᱜ ᱢᱮ, ᱫᱮᱞᱟ, ᱫᱮᱞᱟ, ᱫᱮᱞᱟ᱾ ᱵᱟᱝ, ᱱᱚᱜᱼᱚᱭ ᱢᱮᱱᱟ ᱤᱫᱤᱭᱤᱧ ᱠᱟᱱ ᱪᱚ, ᱰᱩᱞᱩᱭᱟᱭ᱾ ᱫᱮᱞᱟ, ᱵᱟᱹᱦᱩ ᱴᱷᱮᱱ ᱪᱮᱫ ᱞᱟᱡᱟᱯᱟᱜ ᱠᱟᱱᱟ? ᱦᱮᱸ, ᱫᱮᱞᱟ, ᱫᱮᱞᱟ᱾ ᱟᱞᱮ ᱫᱚ ᱚᱲᱟᱜ ᱨᱮᱜᱮ ᱞᱮ ᱛᱟᱦᱮᱱᱟ᱾ ᱢᱮᱱ ᱢᱮ, ᱟᱞᱮ ᱫᱚ ᱚᱲᱟᱜ ᱨᱮᱜᱮ ᱞᱮ ᱛᱟᱦᱮᱱᱟ, ᱫᱟᱫᱟ᱾ ᱧᱩᱛ ᱫᱷᱟᱨᱟ ᱜᱮ ᱮᱴᱟᱜ ᱧᱮᱞᱚᱜ ᱠᱟᱱᱟ᱾ ᱵᱟᱭ, ᱫᱮᱞᱟ, ᱫᱮᱞᱟ, ᱧᱮᱞ ᱠᱤᱱᱟ ᱞᱟᱝ, ᱫᱮᱞᱟ᱾ ᱫᱮᱞᱟ, ᱧᱮᱞ ᱠᱤᱱᱟ ᱞᱟᱝ ᱪᱚ᱾ ᱴᱟᱴᱟ᱾ ᱴᱟᱴᱟ᱾ ᱛᱚ ᱱᱤᱛᱚᱜ ᱥᱮᱴᱮᱨ ᱦᱩᱭᱱᱟ ᱱᱚᱰᱮ ᱢᱟᱱᱜᱚ ᱵᱟᱥ ᱥᱴᱮᱱᱰ᱾ ᱚᱸᱰᱮ ᱯᱟᱯᱟ ᱥᱮᱱ ᱟᱠᱟᱱᱟ ᱴᱤᱠᱤᱴ ᱠᱤᱨᱤᱧ, ᱠᱤᱨᱤᱧ ᱠᱮᱫ ᱦᱤᱡᱩᱜ ᱠᱟᱱᱟ ᱱᱟᱦᱟᱜ᱾ ᱟᱫᱚ ᱱᱤᱛᱚᱜ ᱚᱱᱟ ᱥᱩᱭᱮᱴᱟᱨ ᱱᱟᱦᱟᱜ ᱵᱟᱝ ᱤᱫᱤᱭᱟ ᱢᱮᱱᱮ, ᱚᱱᱟ ᱤᱫᱤ ᱛᱚᱨᱟᱭᱟᱹᱧ᱾ ᱛᱤᱱᱟᱹᱜ ᱱᱚᱢᱵᱚᱨ ᱧᱟᱢ ᱠᱮᱜᱼᱟ? ᱛᱤᱱᱟᱹᱜ ᱱᱚᱢᱵᱚᱨ? ᱠᱟᱱᱟ ᱵᱚᱱ ᱱᱤᱛᱚᱜ ᱱᱟᱦᱟᱜ ᱯᱟᱸᱪ ᱥᱟᱰᱮ ᱞᱟᱹᱜᱤᱫ᱾ ᱟᱫᱷᱟ ᱜᱷᱚᱱᱴᱟ ᱢᱟᱲᱟᱝ ᱨᱮᱜᱮ ᱥᱮᱴᱮᱨ ᱱᱟᱞᱤᱧ᱾ ᱛᱟᱨᱯᱚᱨᱮ ᱱᱤᱛᱚᱜ ᱨᱩᱣᱟᱹᱲ ᱞᱮᱱ ᱜᱤᱧ᱾ ᱛᱚ ᱛᱟᱵᱚᱱ ᱱᱤᱛᱚᱜ ᱨᱩᱣᱟᱹᱲ ᱦᱩᱭᱮᱱᱟ᱾ ᱚᱱᱛᱮ ᱢᱮᱫᱟᱱ ᱵᱚᱞᱚ ᱛᱚᱨᱟ ᱞᱮᱱᱟᱹᱧ, ᱠᱟᱹᱡ ᱛᱟᱲᱟᱢ ᱵᱟᱲᱟ ᱠᱮᱜᱼᱟᱹᱧ᱾ ᱚᱱᱟ ᱱᱚᱣᱟ ᱡᱤᱱᱥ ᱯᱮᱱᱴ ᱦᱚᱨᱚᱜ ᱠᱟᱛᱮ ᱚᱱᱟ ᱞᱟᱹᱜᱤᱫ ᱰᱷᱮᱨ ᱵᱟᱹᱧ ᱤᱭᱟᱹ ᱞᱮᱭᱟ᱾ ᱛᱚ ᱦᱟᱯᱮ ᱱᱤᱛᱚᱜ ᱦᱮᱡ ᱮᱱᱟ ᱵᱚ, ᱧᱮᱞ ᱞᱮᱜᱮ ᱵᱚ ᱪᱮᱫ ᱠᱚ ᱪᱤᱠᱟᱹᱭᱮᱫᱼᱟ ᱠᱚ ᱚᱲᱟᱜ ᱠᱚᱨᱮ, ᱢᱟᱹᱢᱤ ᱠᱚ ᱪᱮᱫ ᱠᱚ ᱛᱮᱭᱟᱨᱮᱜᱼᱟ ᱪᱮ ᱵᱟᱝᱟ ᱱᱟᱥᱛᱟ ᱠᱚ᱾ ᱪᱮᱫᱟᱜ ᱡᱮ ᱱᱤᱛᱚᱜ 6:30 ᱠᱚ ᱦᱩᱭᱮᱱᱟ, ᱥᱟᱸᱡᱮ ᱥᱠᱩᱞ ᱚᱱᱟ ᱪᱟᱞᱟᱜ ᱞᱟᱹᱜᱤᱫ ᱛᱮ᱾ ᱧᱮᱞᱮᱭᱟ ᱵᱚᱱ ᱦᱟᱸᱜ᱾ ᱡᱚᱛᱚ ᱦᱚᱲ ᱡᱟᱹᱯᱤᱫ ᱟᱠᱟᱫ ᱜᱮᱭᱟ ᱠᱚ, ᱢᱟᱹᱢᱤ ᱜᱮ ᱵᱮᱨᱮᱫ ᱟᱠᱟᱱᱟᱭ᱾ ᱦᱚᱦᱚ ᱧᱚᱜ ᱟᱭ ᱢᱮ, ᱦᱚᱦᱚ ᱵᱟᱲᱟ ᱟᱫᱮᱧ, ᱢᱮᱛᱟᱭ ᱢᱮ ᱥᱟᱭᱠᱮᱞ ᱛᱮᱧ ᱪᱟᱞᱟᱜ, ᱤᱧ ᱫᱚ ᱵᱟᱹᱧ ᱤᱫᱤ ᱦᱚᱴᱚ ᱠᱟᱜ᱾ ᱚᱱᱟ ᱩᱛᱩ ᱞᱟᱹᱜᱤᱫ ᱵᱮᱸᱜᱟᱲ ᱠᱚ, ᱛᱩᱨᱩᱭ ᱠᱚ, ᱡᱚᱛᱚ ᱢᱤᱫ ᱫᱷᱟᱣ ᱛᱮ᱾ ᱠᱟᱨᱮᱞᱟ ᱠᱚ ᱵᱟᱹᱧ ᱢᱮᱥᱟᱭᱟ᱾ ᱩᱛᱩ ᱠᱮᱫ ᱟᱹᱧ ᱠᱟᱹᱡ ᱫᱷᱟᱨᱟ, ᱯᱷᱩᱞ ᱠᱚᱯᱤ ᱟᱨ ᱟᱹᱞᱩ᱾ ᱟᱨ ᱪᱮᱫ ᱱᱟᱥᱛᱟ ᱛᱮᱭᱟᱨ ᱦᱩᱭᱩᱜᱼᱟ? ᱯᱩᱨᱤ᱾ ᱪᱮᱫ ᱠᱩᱥᱤᱭᱮᱱᱟ? ᱯᱟᱯᱟ ᱯᱷᱳᱱ ᱟᱭ ᱢᱮ᱾ ᱢᱟ ᱱᱤᱛᱚᱜ ᱵᱩᱨᱩᱥ ᱞᱮᱱ ᱜᱮ ᱵᱚ ᱠᱟᱹᱡ᱾ ᱟᱨ ᱩᱱᱤ ᱥᱤᱢ ᱦᱚᱸ ᱠᱟᱹᱡ ᱚᱱᱛᱮ ᱵᱟᱦᱨᱮ ᱚᱰᱚᱠ ᱧᱚᱜ ᱜᱮᱭᱟ᱾ ᱟᱯᱮ ᱚᱱᱛᱮ ᱛᱚᱞ ᱟᱠᱟᱱᱟ, ᱦᱚᱪᱚ ᱦᱩᱭᱩᱜᱼᱟ᱾ ᱪᱚᱞᱚ᱾ ᱦᱮᱸ᱾ ᱛᱚᱯᱟᱜ ᱞᱮᱠᱟ ᱧᱮᱞᱚᱜ ᱠᱟᱱ ᱛᱟᱭᱟ ᱵᱟᱝ? ᱜᱚ ᱵᱟᱝ ᱦᱤᱡᱩᱜ ᱠᱟᱱᱟ᱾ ᱩᱱᱠᱩ ᱥᱤᱢ ᱠᱚ᱾ ᱟᱞᱚᱢ ᱤᱭᱟᱹ, ᱛᱟᱲᱟᱢ ᱵᱷᱤᱲᱟᱹᱣ ᱢᱮᱛᱟᱭ ᱡᱟᱸᱜᱟ ᱦᱟᱱᱟ᱾ ᱱᱤᱭᱟᱹ ᱠᱚᱨᱮ ᱤᱭᱟᱹ ᱦᱚᱪᱚᱭ ᱢᱮ, ᱱᱤᱭᱟᱹ ᱠᱚᱨᱮ ᱡᱚᱢ ᱦᱚᱪᱚ᱾ ᱚᱱᱟ ᱠᱚ ᱩᱱᱠᱩ ᱥᱤᱠᱲᱤᱡ ᱠᱚ ᱡᱚᱢ᱾ ᱟᱲᱟᱜ ᱠᱟᱭ ᱢᱮ᱾ ᱟᱲᱟᱜ ᱠᱟᱭ ᱠᱟᱱᱟ᱾ ᱟᱡ ᱡᱳᱨ ᱠᱟᱱᱟ ᱱᱟᱧ ᱡᱚᱢ ᱵᱟᱲᱟᱭᱟ᱾ ᱪᱮᱫ ᱞᱟᱹᱜᱤᱫ? ᱪᱮᱫ ᱚᱱᱠᱟ ᱚᱴᱟᱝᱚᱜ ᱠᱷᱟᱱ ᱤᱧ ᱫᱚ ᱫᱟᱲᱮᱭᱟᱭᱟᱹᱧ ᱚᱱᱠᱟ ᱟᱲᱟᱜ ᱫᱚ᱾ ᱦᱟᱯᱮ ᱟᱨ ᱠᱟᱹᱡ ᱵᱟᱵᱮᱨᱤᱧ ᱟᱹᱜᱩ ᱟᱢᱟ, ᱦᱮᱸ ᱪᱮ? ᱟᱨ ᱱᱩᱭ ᱫᱷᱟᱨᱟ ᱚᱰᱚᱠ ᱠᱮᱫᱮᱭᱟ ᱵᱚ᱾ ᱟᱨ ᱚᱱᱟ ᱵᱟᱵᱮᱨ ᱛᱮ ᱠᱟᱹᱡ ᱚᱱᱟ ᱡᱤᱞᱤᱧ ᱠᱮᱭᱟ ᱵᱚ, ᱚᱱᱟ ᱢᱟᱹᱪᱤᱥ ᱨᱚᱝ ᱞᱟᱜᱟᱣ ᱠᱚᱣᱟ ᱵᱚ᱾ ᱦᱮᱸ ᱪᱮ? ᱢᱟᱹᱪᱤᱥ ᱨᱚᱝ ᱜᱮ ᱢᱮᱱᱟ ᱠᱚ ᱪᱮ, ᱪᱮᱫ ᱢᱮᱱᱟ ᱠᱚ ᱥᱟᱱᱛᱟᱲ ᱛᱮ? ᱦᱳᱭ᱾ ᱦᱮᱸ? ᱢᱟᱹᱪᱤᱥ ᱨᱚᱝ᱾ ᱪᱮ ᱚᱱᱟ ᱠᱟᱞᱟᱨ ᱞᱟᱹᱜᱤᱫ ᱜᱮ ᱢᱟᱹᱪᱤᱥ ᱨᱚᱝ ᱢᱮᱱᱟ ᱠᱚ? ᱵᱟᱝᱟ, ᱚᱱᱟ ᱞᱩᱜᱽᱲᱤᱧ ᱪᱤᱨᱟᱹ ᱠᱮᱜᱼᱟ, ᱩᱫᱟᱹᱱᱤ᱾ ᱟᱨ ᱛᱤᱱᱟᱹᱜ ᱢᱤᱫ ᱫᱤᱱ ᱦᱤᱞᱳᱜ ᱛᱟᱦᱮᱱ ᱟᱯᱮ ᱵᱟᱹᱧ ᱨᱮᱠᱚᱨᱰ ᱞᱮᱭᱟ᱾ ᱱᱚᱜᱼᱚ ᱱᱚᱰᱮ ᱠᱷᱚᱱ, ᱦᱮᱸ ᱪᱮ? ᱚᱱᱟ ᱦᱟᱱᱟ ᱯᱟᱥᱴᱟ ᱪᱮ ᱱᱚᱣᱟ ᱯᱟᱥᱴᱟ? ᱱᱚᱱᱛᱮ, ᱱᱚᱱᱛᱮ᱾ ᱱᱚᱜᱼᱚ ᱱᱚᱱᱛᱮ ᱠᱷᱚᱱ ᱫᱚᱱ ᱠᱮᱫᱟ ᱛᱟᱦᱮᱸᱫ, ᱚᱴᱟᱝ ᱚᱴᱟᱝ ᱛᱮ ᱦᱟᱱᱟ ᱯᱟᱥᱴᱟ ᱦᱟᱹᱵᱤᱡ᱾ ᱩᱰᱟᱹᱣ ᱩᱰᱟᱹᱣ ᱛᱮ ᱛᱟᱦᱮᱸᱫ᱾ ᱪᱮᱫ ᱞᱟᱹᱜᱤᱫ ᱩᱰᱟᱹᱣ ᱞᱮᱱᱟᱭ? ᱜᱮᱨᱮ ᱠᱟᱱᱟ ᱠᱚ ᱮᱴᱟᱜ ᱥᱮᱫ᱾ ᱥᱤᱢ ᱪᱮ ᱩᱱ ᱡᱚᱦᱚᱜ ᱥᱮᱛᱟ ᱛᱟᱦᱮᱸ ᱞᱮᱱᱟ? ᱥᱤᱢ ᱪᱮ ᱥᱮᱛᱟ ᱚᱱᱟ ᱵᱟᱹᱧ ᱧᱮᱞ ᱞᱮᱱᱟ, ᱥᱤᱢ ᱯᱟᱞᱮ᱾ ᱥᱮᱛᱟ ᱦᱚᱸ ᱛᱟᱦᱮᱸ ᱞᱮᱱᱟ ᱩᱱ ᱡᱚᱦᱚᱜ᱾ ᱦᱚᱸ, ᱱᱤᱛ ᱨᱮᱦᱚᱸ ᱦᱟᱱᱛᱮ ᱨᱮ ᱥᱮᱛᱟᱭᱮᱱᱟᱭ, ᱩᱱᱤᱴᱟᱜ ᱜᱮ ᱜᱮᱨᱟᱭ᱾ ᱦᱤᱡᱩᱜ ᱠᱟᱱᱟ᱾ ᱱᱤᱛᱚᱜ ᱵᱩᱨᱩᱥ ᱵᱟᱲᱟ ᱦᱩᱭᱱᱟ᱾ ᱱᱤᱛᱚᱜ ᱧᱮᱞ ᱞᱟᱹᱜᱤᱫ ᱱᱟᱥᱛᱟ ᱠᱚ ᱛᱮᱭᱟᱨ ᱥᱮ ᱛᱮᱭᱟᱨ ᱟᱠᱟᱱᱟ ᱱᱟᱦᱟᱜ᱾ ᱢᱟᱢᱤ ᱠᱩᱞᱤᱭᱟ ᱚᱠᱟᱨᱮ ᱦᱮᱱᱟᱭᱟ᱾ ᱢᱟᱢᱤ! ᱱᱚᱛᱮ ᱨᱮ ᱢᱟᱢᱤ ᱱᱚᱛᱮ ᱨᱮ ᱡᱚᱜ ᱵᱟᱲᱟᱭᱮ ᱱᱟᱦᱟᱜ᱾ ᱟᱨ ᱱᱟᱥᱛᱟ ᱫᱚ? ᱵᱟᱹᱧ ᱛᱮᱭᱟᱨ ᱟᱹᱜᱩ ᱟᱠᱟᱫ ᱫᱚ, ᱛᱮᱭᱟᱨ ᱢᱮ ᱟᱢ ᱵᱟᱠᱷᱨᱟ᱾ ᱟᱨ ᱪᱮᱫ ᱚᱱᱟ ᱢᱮᱱᱮᱫ ᱟᱹᱞᱤᱧᱟᱜ ᱨᱮᱠ ᱪᱮᱠᱟ? ᱚᱱᱟ ᱠᱚ ᱥᱩᱨᱭᱟᱹ᱾ ᱚᱠᱟ ᱥᱮᱫ ᱟᱨ ᱨᱮᱠ? ᱠᱷᱤᱲᱠᱤ ᱠᱚ᱾ ᱠᱷᱤᱲᱠᱤ ᱨᱮᱫᱚ ᱚᱠᱟᱨᱮ? ᱡᱟᱞᱟ ᱠᱚ᱾ ᱛᱚ ᱯᱟᱞᱚᱝ ᱥᱟᱦᱟ ᱦᱩᱭᱩᱜᱼᱟ? ᱵᱟᱝ, ᱚᱸᱰᱮ ᱞᱩᱜᱽᱲᱤ ᱟᱴᱮᱫ ᱦᱩᱭᱩᱜᱼᱟ᱾ ᱮᱴᱟᱜᱟᱜ᱾ ᱟᱨ ᱤᱭᱟᱹ, ᱚᱱᱟ ᱠᱷᱤᱲᱠᱤ ᱠᱚ ᱡᱚᱜ ᱥᱟᱯᱷᱟ ᱧᱚᱜ ᱢᱮ᱾ ᱛᱮᱦᱮᱧ ᱫᱚ ᱱᱚᱣᱟ ᱯᱟᱞᱮᱱ ᱢᱟᱱᱮ ᱤᱧᱟᱹᱜ ᱨᱮᱠ ᱫᱚ ᱢᱤᱫ ᱫᱤᱱ ᱦᱤᱞᱳᱜ ᱥᱟᱯᱷᱟ ᱠᱮᱫᱟᱹᱧ ᱛᱟᱦᱮᱸᱫ, ᱱᱤᱛᱚᱜ ᱦᱟᱱᱟ ᱯᱟᱥᱴᱟ ᱨᱮᱭᱟᱜ ᱨᱮᱠ ᱦᱚᱸ ᱥᱟᱯᱷᱟ ᱦᱩᱭᱤᱧᱟ, ᱟᱨ ᱫᱚ ᱵᱟᱝ ᱥᱟᱯᱷᱟ ᱛᱮ ᱤᱧ ᱜᱮ ᱥᱟᱯᱷᱟ ᱦᱩᱭᱤᱧᱟ᱾ ᱛᱚ ᱟᱯᱮ ᱱᱟᱥᱛᱟ ᱚᱱᱟ ᱵᱟᱝ ᱛᱮᱭᱟᱨ ᱦᱩᱭᱩᱜ ᱜᱮ, ᱚᱱᱟ ᱛᱮᱭᱟᱨᱟᱹᱧ ᱤᱧ ᱞᱟᱹᱜᱤᱫ, ᱟᱨ ᱠᱟᱹᱢᱤ ᱦᱩᱭᱩᱜᱼᱟ ᱚᱱᱟ ᱠᱚ᱾ ᱪᱮᱫ ᱦᱤᱡᱩᱜ ᱠᱟᱱ ᱛᱟᱢᱟ ᱢᱟᱢᱤ? ᱥᱟᱠᱨᱟᱛ ᱜᱮ ᱪᱮ? ᱪᱮᱫ ᱥᱟᱠᱨᱟᱛ? ᱥᱚᱦᱨᱟᱭ᱾ ᱦᱳᱭ, ᱥᱚᱦᱨᱟᱭ ᱦᱤᱡᱩᱜ ᱠᱟᱱ ᱫᱚ᱾ ᱚᱱᱟ ᱞᱟᱹᱜᱤᱫ ᱱᱟᱦᱟᱜ ᱥᱟᱯᱷᱟ ᱵᱟᱲᱟ ᱦᱩᱭᱩᱜ ᱠᱟᱱᱟ ᱯᱩᱨᱟᱹ ᱚᱲᱟᱜ ᱨᱮᱭᱟᱜ ᱠᱚ᱾ ᱦᱟᱯᱮ ᱱᱤᱛᱚᱜ ᱱᱟᱥᱛᱟ ᱞᱚᱜᱚᱱ ᱛᱮᱭᱟᱨ ᱜᱚᱫᱟᱹᱧ ᱟᱨ ᱡᱚᱢ ᱵᱟᱲᱟ ᱠᱟᱛᱮ ᱱᱟᱦᱟᱜ ᱥᱟᱯᱷᱟ ᱦᱩᱭᱩᱜᱼᱟ ᱱᱟᱦᱟᱜ᱾ ᱚᱱᱟ ᱱᱤᱛᱚᱜ ᱢᱟᱹᱨᱤᱪ ᱯᱟᱹᱨᱤ ᱫᱤᱭᱟᱹᱧ᱾ ᱟᱨ ᱤᱧ ᱨᱤᱫ ᱞᱤᱭᱟᱹᱧ ᱤᱱᱟᱹᱜ ᱜᱟᱱ᱾ ᱢᱟᱹᱢᱤ ᱚᱱᱮ ᱢᱟᱨᱟᱝ ᱧᱮᱞᱚᱜ ᱠᱟᱱ ᱫᱚ, ᱢᱟᱹᱢᱤ ᱫᱚ ᱢᱟᱨᱟᱝ ᱢᱟᱨᱟᱝ ᱨᱤᱫᱮᱭᱟ ᱤᱧ ᱠᱷᱚᱱ ᱠᱟᱹᱡ᱾ ᱦᱮᱸ? ᱪᱮᱫ ᱤᱧ ᱦᱩᱰᱤᱧ ᱦᱩᱰᱤᱧ ᱨᱤᱫ ᱠᱮᱜᱼᱟ ᱟᱹᱰᱤ᱾ ᱦᱮᱸ, ᱥᱩᱱᱩᱢ ᱜᱚᱨᱚᱢ ᱮᱱᱟ᱾ ᱪᱷᱟᱠᱟᱣ ᱜᱚᱫ ᱞᱮᱜᱮ᱾ ᱱᱚᱛᱮ ᱨᱮ ᱛᱟᱵᱚᱱ ᱯᱩᱲᱤ ᱠᱚ ᱛᱮᱭᱟᱨ ᱮᱱᱟ, ᱦᱟᱯᱮ᱾ ᱟᱹᱰᱤ ᱥᱤᱵᱤᱞ ᱜᱮ ᱵᱩᱡᱷᱟᱹᱜ ᱠᱟᱱᱟ, ᱡᱚᱢ ᱜᱚᱫ ᱞᱮᱜᱮ ᱵᱚᱱ ᱟᱫᱚ ᱱᱟᱦᱟᱜ᱾ ᱛᱚ ᱛᱟᱵᱚᱱ ᱱᱤᱛᱚᱜ ᱦᱩᱭᱩᱜ ᱠᱟᱱᱟ 4:30, ᱟᱨ ᱱᱤᱛᱚᱜ ᱚᱱᱟ ᱥᱟᱯᱷᱟ ᱵᱟᱹᱧ ᱮᱦᱚᱵ ᱟᱠᱟᱫᱟ᱾ ᱚᱱᱮ ᱛᱚᱨᱟ ᱧᱮᱞᱚᱜ ᱠᱟᱱ ᱜᱮᱭᱟ ᱪᱮᱫ ᱞᱮᱠᱟ ᱢᱮᱥ ᱟᱠᱟᱱᱟ᱾ ᱦᱟᱱᱛᱮ ᱧᱮᱞ ᱯᱮ ᱪᱮᱫ ᱞᱮᱠᱟ ᱵᱮᱥ ᱤᱭᱟᱹ, ᱱᱟᱱᱛᱮᱱᱟᱜ ᱵᱟᱝ ᱤᱭᱟᱹ ᱠᱟᱱᱟ᱾ ᱱᱤᱛᱚᱜ ᱱᱟᱦᱟᱜ ᱤᱭᱟᱹ ᱞᱟᱹᱜᱤᱫ ᱤᱧ, ᱮᱦᱚᱵ ᱞᱟᱹᱜᱤᱫ ᱤᱧ᱾ ᱟᱨ ᱢᱟᱹᱢᱤ ᱫᱚ ᱱᱟᱦᱟᱜ ᱚᱱᱮ ᱨᱚᱝ ᱮᱦᱚᱵ ᱟᱠᱟᱱ, ᱚᱱᱮ ᱞᱟᱛᱟᱨ ᱞᱟᱛᱟᱨ ᱛᱮᱜᱮ ᱨᱚᱝ ᱮᱫ ᱵᱚᱱ ᱱᱤᱭᱟᱹ ᱵᱟᱨ᱾ ᱟᱨ ᱫᱮᱠᱷᱟᱣ ᱟᱯᱮ ᱠᱟᱹᱱᱟᱹᱧ ᱛᱤᱱᱟᱹᱜ ᱤᱭᱟᱹ ᱟᱠᱟᱱ᱾ ᱚᱱᱟ ᱛᱚᱨᱟ ᱫᱷᱟᱨᱮ ᱫᱷᱟᱨᱮ ᱛᱮ ᱯᱩᱸᱰ ᱥᱟᱭ ᱞᱮᱱᱟ ᱛᱟᱦᱮᱸᱱ, ᱜᱟᱥᱟᱣ ᱦᱩᱭᱩᱜ ᱫᱚ ᱱᱚᱱᱛᱮ ᱯᱩᱨᱟᱹ ᱵᱟᱝ ᱯᱞᱮᱱᱟ, ᱛᱚ ᱱᱚᱰᱮ ᱦᱮᱸᱫᱮᱜᱼᱟ᱾ ᱦᱮᱸ ᱪᱮ? ᱚᱱᱟ ᱜᱮ ᱪᱮ? ᱥᱮ ᱪᱤᱠᱟᱹ ᱟᱠᱟᱱᱟ ᱚᱛ? ᱵᱟᱝ ᱜᱮ, ᱱᱚᱣᱟ ᱦᱮᱸᱫᱮᱜ ᱫᱚ᱾ ᱚᱱᱟ ᱮᱥᱤᱰ ᱛᱮ ᱥᱟᱯᱷᱟ ᱞᱮᱭᱟ ᱞᱮ ᱱᱚᱣᱟ᱾ ᱚᱱᱟ ᱦᱮᱸᱫᱮᱜ ᱠᱟᱱ ᱫᱚ ᱛᱟᱦᱮᱸᱫ᱾ ᱛᱚ ᱚᱱᱟ ᱢᱮᱱ ᱞᱮ ᱮᱥᱤᱰ ᱮᱢ ᱵᱤᱰᱟᱹᱣ ᱟᱵᱚ ᱯᱟᱞᱮᱱ ᱯᱩᱨᱟᱹ ᱥᱟᱯᱷᱟ, ᱯᱩᱨᱟᱹ ᱪᱟᱴᱨᱟᱣᱮᱱ, ᱯᱩᱴᱩᱨ ᱮᱱᱟ ᱯᱩᱨᱟᱹ᱾ ᱚᱱᱟ ᱞᱟᱹᱜᱤᱫ ᱱᱤᱛᱚᱜ ᱫᱚ ᱯᱩᱨᱟᱹ ᱚᱱᱟ ᱤᱱᱟᱹᱜ ᱵᱟᱝ ᱯᱞᱮᱱᱟ᱾ ᱛᱚ ᱱᱚᱰᱮ ᱟᱹᱵᱤᱱ ᱤᱭᱟᱹ ᱱᱚᱰᱮ ᱱᱟᱜ ᱵᱟᱹᱠᱤ ᱜᱮᱭᱟ ᱵᱟᱥ, ᱯᱩᱨᱟᱹ ᱪᱟᱨᱚ ᱛᱚᱨᱚᱯ ᱤᱭᱟᱹ ᱜᱮᱭᱟ ᱵᱩᱡᱷᱟᱹᱣ᱾ ᱱᱚᱣᱟ ᱨᱩᱢ ᱜᱮ ᱪᱮ? ᱮᱴᱟᱜ ᱨᱩᱢ ᱠᱚ ᱵᱟᱝ ᱤᱭᱟᱹ ᱠᱟᱱ? ᱟᱨ ᱱᱚᱱᱛᱮ ᱨᱮ ᱚᱠᱚᱭ ᱤᱱᱟᱹᱜ ᱠᱟᱜᱚᱡᱽ ᱠᱚ ᱜᱤᱰᱤ ᱟᱠᱟᱫ? ᱩᱱᱤ ᱛᱚᱨᱟ ᱥᱤᱢ, ᱩᱱᱤ ᱜᱮᱜᱮᱨᱟᱭ᱾ ᱟᱞᱮ ᱥᱤᱢ ᱜᱮᱨᱮᱭᱟᱭ᱾ ᱦᱟᱯᱮ ᱛᱚᱵᱮ, ᱤᱧ ᱦᱚᱸ ᱚᱱᱟ ᱮᱦᱚᱵ ᱠᱟᱜ ᱟᱹᱧ, ᱚᱱᱟ ᱥᱟᱯᱷᱟ ᱠᱚ᱾ ᱛᱤᱱᱟᱹᱜ ᱜᱷᱟᱹᱲᱤᱡ ᱞᱟᱜᱟᱜᱼᱟ ᱚᱱᱟ ᱪᱮ ᱧᱩᱛᱩᱢ ᱤᱧ ᱯᱩᱨᱟᱹ ᱧᱮᱞ ᱦᱩᱭᱩᱜᱼᱟ᱾ ᱟᱹᱰᱤ ᱜᱟᱱ ᱥᱟᱢᱟᱱ ᱦᱮᱱᱟᱜ ᱫᱚ ᱱᱟᱦᱟᱜ᱾ ᱦᱚᱸ, ᱥᱟᱯᱷᱟ ᱜᱚᱫ ᱟᱵᱚᱱ ᱱᱟᱦᱟᱜ᱾ ᱟᱫᱚ ᱵᱚᱱ ᱚᱱᱛᱮ ᱨᱮ ᱢᱟᱹᱢᱤ ᱦᱮᱡ ᱟᱠᱟᱱᱟ, ᱩᱱᱤ ᱥᱤᱢ ᱦᱚᱨᱦᱚ ᱠᱟᱫᱮᱭᱟ᱾ ᱱᱤᱛᱚᱜ ᱜᱮ ᱟᱲᱟᱜ ᱠᱟᱫᱮᱭᱟ, ᱥᱟᱵ ᱠᱟᱫᱮᱭᱟ ᱛᱟᱦᱮᱸᱫ᱾ ᱱᱚᱛᱮ ᱨᱮ ᱵᱤᱴᱤ ᱛᱟᱦᱮᱸ ᱫᱩᱲᱩᱵ ᱟᱠᱟᱱᱟᱭ᱾ ᱛᱮᱦᱮᱧ ᱪᱮᱫ ᱞᱟᱹᱜᱤᱫ ᱵᱟᱦᱨᱮ ᱚᱰᱚᱠ ᱮᱱᱟᱢ? ᱵᱟᱦᱨᱮ ᱵᱟᱝ ᱚᱰᱚᱠᱚᱜ ᱟᱢ? ᱦᱩᱰᱤᱧ ᱢᱟᱹᱭ ᱮᱱᱟᱝ ᱮ ᱢᱮᱱᱮᱫ ᱞᱮᱠᱟ, ᱱᱚᱜᱼᱚᱭ ᱛᱟᱨᱟ᱾ ᱱᱚᱜᱼᱚ ᱱᱚᱰᱮ ᱛᱟᱦᱮᱱᱟ, ᱢᱟᱨᱮᱱᱟᱜ ᱠᱟᱱᱟ᱾ ᱵᱚᱫᱞᱤ ᱠᱮᱜᱼᱟ ᱵᱚ᱾ ᱱᱚᱰᱮ ᱪᱮᱠᱟ ᱜᱮ᱾ ᱱᱚᱜᱼᱚᱭ ᱛᱟᱨᱟ᱾ ᱨᱟᱹᱯᱩᱫ ᱜᱮᱭᱟ ᱛᱟᱦᱮᱸ ᱱᱚᱰᱮ᱾ ᱦᱮᱸ᱾ ᱟᱨ ᱱᱚᱣᱟ ᱫᱚ ᱟᱞᱩᱢᱤᱱᱤᱭᱟᱢ ᱨᱮᱭᱟᱜ ᱠᱟᱱᱟ᱾ ᱛᱚ ᱱᱚᱣᱟ ᱠᱚᱫᱚ ᱢᱮᱱᱮᱫ ᱠᱚ ᱠᱟᱹᱴᱤᱡ ᱰᱤᱥ ᱵᱨᱮᱠ ᱠᱚ ᱞᱟᱹᱜᱤᱫ ᱵᱮᱥ ᱛᱟᱦᱮᱱᱟ᱾ ᱚᱱᱟ ᱞᱟᱹᱜᱤᱫ ᱦᱟᱱᱟ ᱫᱚ ᱢᱮᱲᱦᱮᱫ ᱞᱟᱜᱟᱣ ᱠᱟᱜ ᱞᱮ᱾ ᱛᱤᱱᱟᱹᱜ ᱫᱷᱟᱣ ᱫᱤᱱ ᱨᱮ ᱚᱰᱚᱠ ᱟᱠᱟᱱᱟ ᱢᱟᱹᱢᱤ? ᱫᱩ ᱵᱟᱨ ᱜᱮ, ᱫᱩ ᱵᱟᱨ ᱫᱚ ᱚᱠᱟᱨᱮ? ᱤᱧ ᱫᱚ ᱠᱟᱹᱢᱤ ᱵᱟᱲᱟ ᱪᱚ ᱟᱨ ᱱᱤᱛᱚᱜ᱾ ᱚᱱᱟ ᱦᱚᱸ ᱛᱚ ᱛᱟᱵᱚᱱ ᱱᱤᱛᱚᱜ ᱥᱟᱰᱮ ᱠᱟᱱᱟ 9:17᱾ ᱟᱨ ᱱᱤᱛᱚᱜ ᱠᱚᱢᱯᱞᱤᱴ ᱠᱮᱜᱼᱟᱹᱧ ᱛᱤᱱᱴᱤ ᱨᱮᱠ᱾ ᱞᱟᱛᱟᱨ ᱣᱟᱞᱟ ᱨᱮᱠ ᱫᱚ ᱱᱟᱦᱟᱜ ᱚᱱᱟ ᱢᱟᱹᱢᱤ ᱢᱮᱱ ᱠᱟᱫᱟ ᱥᱚᱧᱡᱚᱭ ᱤᱭᱟᱹ ᱦᱚᱪᱚᱭ ᱠᱟᱱᱟᱭ ᱱᱟᱦᱟᱜ ᱯᱮᱯᱟᱨ ᱠᱚ᱾ ᱩᱱᱤ ᱢᱮᱛᱟᱭ ᱠᱟᱱᱟ ᱵᱚ ᱛᱟᱦᱮᱸᱫ ᱢᱟᱲᱟᱝ ᱨᱮ ᱥᱟᱯᱷᱟ, ᱱᱤᱛᱚᱜ ᱮᱱᱟᱝ ᱥᱟᱯᱷᱟᱭᱮᱜᱼᱟ᱾ ᱟᱫᱚ ᱤᱧ ᱫᱚ ᱱᱤᱛᱚᱜ ᱡᱚᱢ ᱦᱟᱛᱟᱲᱟᱹᱧ ᱱᱟᱦᱟᱜ ᱫᱟᱠᱟ, ᱛᱚᱵᱮ ᱟᱹᱨᱩᱵ ᱵᱟᱲᱟ ᱞᱮᱱ ᱜᱮᱵᱚ᱾ ᱱᱚᱜᱼᱚᱭ ᱛᱚᱨᱟ ᱛᱟᱵᱚᱱ ᱛᱮᱦᱮᱧᱟᱜ ᱫᱟᱠᱟ, ᱠᱷᱟᱹᱡᱟᱹᱲᱤ ᱟᱨ ᱥᱮᱛᱟᱜ ᱩᱛᱩ ᱞᱮᱭᱟ ᱠᱚ ᱵᱟᱦᱟ ᱠᱚᱵᱤ ᱟᱨ ᱟᱹᱞᱩ ᱵᱷᱩᱡᱤᱭᱟ, ᱟᱨ ᱱᱚᱣᱟ ᱟᱱᱰᱟ ᱵᱤᱞᱤ, ᱢᱤᱫᱴᱤᱡ ᱵᱤᱞᱤ ᱨᱮᱭᱟᱜ ᱚᱱᱟ ᱠᱟᱱᱟ ᱱᱟᱦᱟᱜ ᱟᱢᱞᱮᱴ᱾ ᱦᱟᱹᱴᱤᱧ ᱟᱠᱟᱫ ᱞᱤᱧ ᱤᱧ ᱟᱨ ᱥᱚᱧᱡᱚᱭ᱾ ᱛᱚᱵᱮ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱟᱵᱚ᱾ ᱛᱚᱵᱮ ᱛᱮᱦᱮᱧᱟᱜ ᱵᱞᱚᱜ ᱟᱯᱮ ᱠᱩᱥᱤᱭᱟᱜ ᱠᱷᱟᱱ ᱯᱮ ᱞᱟᱭᱤᱠ ᱠᱟᱜ ᱯᱮ, ᱟᱨ ᱵᱟᱯᱮ ᱥᱟᱵᱥᱠᱨᱟᱭᱤᱵ ᱟᱠᱟᱱ ᱥᱟᱵᱥᱠᱨᱟᱭᱤᱵ ᱠᱟᱜ ᱯᱮ᱾ ᱛᱚᱵᱮ ᱡᱚᱛᱚ ᱦᱚᱲ ᱤᱧ ᱥᱮᱫ ᱛᱮ ᱥᱟᱹᱜᱩᱱ ᱧᱤᱫᱟᱹ᱾